ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱪᱮᱞᱮ ᱵᱩᱞ? ᱭᱟ, ᱪᱮᱫ ᱵᱤᱱ ᱴᱟᱲᱟ ᱠᱮᱜᱼᱟ ᱵᱟᱹᱦᱩ ᱛᱤᱵᱤᱱ ᱫᱚ ᱦᱟᱱᱟ ᱴᱟᱭᱟᱨ ᱫᱚ? ᱦᱮᱸ? ᱭᱟ, ᱴᱟᱭᱟᱨ ᱵᱤᱱ ᱴᱟᱲᱟ ᱠᱮᱫ ᱫᱚ? ᱪᱮᱫ ᱞᱤᱧ ᱴᱟᱲᱟ ᱠᱮᱜᱼᱟ ᱵᱟ? ᱦᱳᱭ᱾ ᱭᱟ, ᱴᱟᱲᱟ ᱢᱟᱵᱤᱱ ᱴᱟᱲᱟ ᱠᱮᱜᱼᱟ, ᱴᱟᱭᱟᱨ ᱵᱤᱱ ᱴᱟᱲᱟ ᱠᱮᱫ ᱫᱚ ᱵᱟᱹᱦᱩ ᱛᱤᱵᱤᱱ᱾ ᱠᱟᱛᱷᱟ ᱫᱚ ᱦᱩᱭᱩᱜ ᱠᱟᱱᱟ, ᱵᱩᱡᱷᱟᱹᱣ? ᱦᱮᱸ᱾ ᱵᱟᱭᱤᱠ ᱠᱤᱨᱤᱧ ᱞᱤᱧ ᱪᱟᱞᱟᱣ ᱞᱮᱱᱟ, ᱵᱩᱡᱷᱟᱹᱣ? ᱵᱟᱭᱤᱠ ᱠᱤᱨᱤᱧ ᱟᱹᱞᱤᱧ ᱞᱮᱠᱟᱱᱟᱜ? ᱦᱳᱭ, ᱦᱳᱭ᱾ ᱦᱮᱸ, ᱦᱮᱸ᱾ Second hand bike. ᱟᱪᱪᱷᱟ᱾ ᱟᱫᱚ ᱩᱱᱠᱩ ᱠᱚ ᱞᱟᱹᱭᱮᱜᱼᱟ, ᱵᱟᱭᱤᱠ ᱢᱟ ᱱᱤᱛ ᱢᱟ ᱦᱟᱸᱜ ᱵᱟᱞᱮ ᱮᱢᱚᱜᱼᱟ᱾ ᱦᱮᱸ᱾ ᱛᱟᱭᱚᱢ ᱵᱤᱫᱟᱹᱞ ᱦᱟᱸᱜ ᱞᱮ ᱮᱢᱚᱜᱼᱟ, ᱵᱩᱡᱷᱟᱹᱣ? ᱦᱮᱸ, ᱦᱮᱸ᱾ ᱟᱫᱚ ᱮᱰᱵᱷᱟᱱᱥ ᱞᱮᱠᱟᱛᱮ ᱱᱚᱣᱟ ᱴᱟᱭᱟᱨ ᱠᱚ ᱮᱢᱟᱜ ᱞᱤᱧᱟ᱾ ᱢᱟᱱᱮ ᱞᱟᱹᱭᱮᱜᱼᱟ ᱠᱚ, ᱱᱤᱭᱟᱹ ᱤᱫᱤ ᱦᱟᱛᱟᱲ ᱵᱤᱱ ᱟᱨ ᱯᱟᱹᱛᱭᱟᱹᱣ ᱫᱚᱦᱚᱭ ᱵᱤᱱ, ᱟᱞᱮ ᱞᱮ ᱮᱢᱚᱜ ᱜᱮᱭᱟ ᱦᱟᱸᱜ᱾ ᱚ, ᱚᱱᱟ ᱠᱷᱟᱹᱛᱤᱨ ᱛᱮ ᱮᱰᱵᱷᱟᱱᱥ ᱞᱮᱠᱟᱛᱮ ᱴᱟᱭᱟᱨ ᱠᱚ ᱮᱢᱟᱜ ᱵᱤᱱᱟ᱾ ᱴᱟᱭᱟᱨ ᱠᱚ ᱮᱢᱟᱜ ᱞᱤᱧᱟ, ᱟᱫᱚ ᱦᱟᱸᱜ ᱟᱠᱚ ᱠᱟᱹᱴᱤᱡ ᱠᱚ ᱫᱮᱡ ᱯᱩᱨᱟᱹᱣ ᱞᱮᱱᱠᱷᱟᱱ ᱠᱚ ᱮᱢᱚᱜᱼᱟ᱾ ᱟᱪᱪᱷᱟ, ᱟᱪᱪᱷᱟ, ᱟᱪᱪᱷᱟ᱾ ᱵᱟᱠᱚ ᱫᱮᱡ ᱵᱷᱟᱜᱟᱣ ᱟᱠᱟᱱᱟ, ᱵᱩᱡᱷᱟᱹᱣ? ᱵᱟᱝᱟ, 5 ᱥᱮᱨᱢᱟ ᱜᱟᱱ ᱦᱟᱸᱜ ᱠᱚ ᱫᱮᱡᱚᱜ᱾ 5 ᱥᱮᱨᱢᱟ ᱦᱟᱸᱜ ᱠᱚ ᱫᱮᱡᱚᱜ ᱛᱮ ᱟᱫᱚ ᱠᱚ ᱮᱢᱟ ᱞᱤᱧᱟ᱾ ᱟᱨᱦᱚᱸ 5 ᱥᱮᱨᱢᱟ ᱯᱚᱨᱮ ᱦᱟᱸᱜ ᱵᱤᱱ ᱦᱟᱛᱟᱣᱟ᱾ ᱦᱳᱭ, ᱧᱮᱞ ᱧᱮᱞ ᱛᱮᱜᱮ ᱯᱚᱞᱚᱢᱚᱜᱼᱟ᱾ ᱦᱚᱸ, ᱦᱚᱸ᱾ ᱤᱱᱟᱹ ᱵᱷᱳᱨ ᱱᱤᱭᱟᱹ ᱦᱟᱸᱜ ᱢᱟᱲᱟᱝ ᱨᱮᱞᱤᱧ ᱟᱠᱟ ᱠᱟᱜᱼᱟ᱾ ᱢᱟᱱᱮ ᱧᱮᱞ ᱧᱮᱞ ᱛᱮᱜᱮ ᱮᱵᱟ ᱟᱹᱵᱤᱱ ᱜᱟᱹᱰᱤ ᱵᱤᱱ ᱟᱹᱜᱩ ᱠᱮᱜᱼᱟ, ᱚᱱᱠᱟ ᱧᱮᱞ ᱧᱮᱞ ᱛᱮᱜᱮ ᱦᱟᱸᱜ ᱟᱹᱞᱤᱧ ᱦᱚᱸᱞᱤᱧ ᱟᱹᱜᱩᱭᱟ᱾ ᱟᱹᱜᱩᱭᱟ᱾ ᱟᱫᱚ ᱵᱟᱹᱦᱩ, ᱧᱟᱛᱟᱢ ᱮᱨᱟ ᱫᱤᱱ ᱠᱷᱟᱹᱞᱤ ᱩᱱᱤ ᱥᱟᱭᱠᱮᱞ ᱛᱮ ᱤᱧ ᱪᱟᱹᱞᱩ ᱦᱚᱸ ᱟᱨ ᱢᱟᱱᱮ ᱪᱮᱫ, ᱩᱱᱤ ᱢᱟᱧ ᱪᱟᱹᱞᱩᱭᱮᱫ ᱟᱹᱧ, ᱡᱩᱫᱤ ᱥᱚᱠᱛᱚ ᱡᱳᱨᱤᱧ ᱪᱟᱹᱞᱩᱭᱟ, ᱩᱱᱤ ᱢᱟ ᱫᱷᱟᱠᱟᱲ ᱫᱷᱩᱠᱩᱲ, ᱫᱷᱟᱠᱟᱲ ᱫᱷᱩᱠᱩᱲ ᱛᱮ ᱩᱱᱤ ᱢᱟ ᱫᱷᱟᱲᱟ ᱠᱚ ᱦᱟᱹᱥᱩ ᱪᱟᱵᱟᱭᱟ, ᱵᱩᱡᱷᱟᱹᱣ᱾ ᱢᱚᱴᱟ ᱜᱮᱫᱚ᱾ ᱦᱮᱸ᱾ ᱟᱫᱚ ᱱᱤᱛ ᱫᱚ ᱦᱟᱸᱜ, ᱟᱫᱚ ᱱᱚᱣᱟ ᱤᱫᱤ ᱠᱟᱛᱮᱱ ᱜᱮ ᱜᱚᱴᱟ ᱦᱟᱴ ᱠᱚᱞᱤᱧ ᱪᱟᱞᱟᱜᱼᱟ᱾ ᱭᱟ, ᱱᱚᱣᱟ ᱤᱫᱤ ᱠᱟᱛᱮ ᱦᱟᱴ ᱵᱤᱱ ᱪᱟᱞᱟᱜᱼᱟ? ᱦᱳᱭ, ᱟᱫᱚ ᱦᱟᱸᱜ ᱤᱱᱟᱹ ᱠᱷᱟᱡ ᱡᱟᱦᱟᱸᱭ ᱠᱚ ᱠᱩᱞᱤ ᱞᱤᱧᱟ, "ᱪᱮᱫ ᱛᱮᱵᱤᱱ ᱦᱮᱡ ᱟᱠᱟᱱᱟ?" ᱟᱫᱚ ᱞᱤᱧ ᱞᱟᱹᱭᱟ, "ᱜᱟᱹᱰᱤ ᱛᱮᱞᱤᱧ ᱦᱮᱡ ᱟᱠᱟᱱᱟ᱾" ᱱᱚᱣᱟ ᱴᱟᱭᱟᱨ ᱵᱤᱱ ᱫᱮᱠᱷᱟᱣ ᱠᱟᱜ ᱜᱮ ᱱᱟᱦᱟᱜ ᱠᱚ ᱢᱮᱱᱟ, "ᱜᱟᱹᱰᱤ ᱛᱮᱵᱤᱱ ᱦᱮᱡ ᱟᱠᱟᱱᱟ᱾" ᱟᱫᱚ ᱵᱟᱝᱟ, ᱞᱟᱹᱭᱟ ᱠᱚ ᱵᱟ, ᱱᱩᱠᱤᱱᱟᱜ ᱫᱚ ᱜᱟᱹᱰᱤ ᱢᱮᱱᱟᱜᱼᱟ᱾ ᱜᱟᱹᱰᱤ ᱢᱮᱱᱟᱜᱼᱟ᱾ ᱵᱩᱡᱷᱟᱹᱣ, ᱜᱟᱹᱰᱤ ᱢᱮᱱᱟᱜᱼᱟ, ᱴᱟᱭᱟᱨ ᱛᱮᱫ ᱠᱤᱱ ᱟᱹᱜᱩ ᱠᱟᱜᱼᱟ, ᱞᱤᱠ ᱟᱠᱟᱱᱟ ᱪᱮᱫ ᱪᱚᱝ, ᱵᱩᱡᱷᱟᱹᱣ᱾ ᱚ᱾ ᱱᱚᱣᱟ ᱫᱚ ᱦᱟᱸᱜ ᱟᱫᱚ ᱜᱚᱴᱟ ᱞᱤᱧ ᱤᱫᱤᱭᱟ, ᱵᱩᱡᱷᱟᱹᱣ᱾ ᱡᱟᱭᱦᱳᱠ, ᱟᱫᱚ ᱚᱠᱚᱭ ᱦᱚᱸ ᱱᱤᱛ ᱵᱟᱠᱚ ᱞᱟᱹᱭ ᱫᱟᱲᱮᱭᱟᱜᱼᱟ ᱡᱮ ᱟᱹᱞᱤᱧᱟᱜ ᱜᱟᱹᱰᱤ ᱵᱟᱹᱱᱩᱜᱼᱟ, ᱵᱩᱡᱷᱟᱹᱣ᱾ ᱚ᱾ ᱪᱚᱞᱚ ᱜᱚ, ᱥᱟᱵ ᱢᱮ᱾ ᱪᱚᱞᱚ, ᱪᱚᱞᱚ, ᱴᱷᱤᱠ ᱜᱮᱭᱟ᱾ ᱦᱚᱸ, ᱴᱷᱤᱠ ᱜᱮᱭᱟ, ᱴᱷᱤᱠ ᱜᱮᱭᱟ᱾ ᱦᱚᱸ᱾ ᱟᱞᱟᱝ ᱦᱚᱸ ᱜᱟᱹᱰᱤ ᱞᱟᱝ ᱠᱤᱨᱤᱧ ᱫᱚᱝ ᱮᱱᱮᱡ ᱜᱟᱯᱟᱢ ᱥᱮᱱᱚᱜᱼᱟ ᱥᱮ ᱵᱟᱝ? ᱨᱟᱭᱵᱟ ᱴᱚᱞᱟ ᱨᱮ᱾ ᱭᱟ, ᱜᱟᱯᱟ ᱵᱟ? ᱦᱳᱭ᱾ ᱭᱟ, ᱪᱟᱞᱟᱜ ᱤᱧ ᱱᱤᱦᱟᱹᱛᱤ᱾ ᱦᱮᱸ? ᱪᱟᱞᱟᱜ ᱤᱧ᱾ ᱥᱮᱱᱚᱜ ᱟᱵᱚᱱ᱾ ᱦᱚᱸ᱾ ᱦᱩᱭᱱᱟ? ᱦᱚᱸ᱾ ᱴᱷᱤᱠ ᱜᱮᱭᱟ, ᱦᱮᱸ? ᱦᱚᱸ, ᱦᱚᱸ, ᱴᱷᱤᱠ ᱜᱮᱭᱟ, ᱴᱷᱤᱠ ᱜᱮᱭᱟ, ᱢᱟ᱾ ᱦᱚᱸ, ᱦᱚᱸ᱾ ᱦᱚᱸ᱾ ᱟᱞᱟᱝ ᱦᱚᱸ ᱜᱟᱹᱰᱤ ᱞᱟᱝ ᱠᱤᱨᱤᱧ ᱫᱟᱲᱮᱭᱟᱜ ᱜᱮᱭᱟ᱾ ᱭᱟ, ᱵᱩᱫᱷᱤ ᱢᱟᱱᱟ ᱦᱩᱭᱩᱜᱼᱟ, ᱵᱩᱞ᱾ ᱟᱢᱟᱜ ᱵᱚᱦᱚᱜ ᱨᱮ ᱦᱟᱛᱟᱝ ᱢᱮᱱᱟᱜᱼᱟ ᱭᱟ᱾ ᱜᱟᱹᱰᱤ ᱵᱟᱹᱠᱤᱱ ᱧᱟᱢ ᱞᱮᱫ ᱛᱮ ᱮᱸᱜᱟᱛᱮ ᱢᱩᱪᱟᱹᱫ ᱨᱮ ᱴᱟᱭᱟᱨ ᱨᱮ ᱠᱤᱱ ᱟᱹᱜᱩ ᱠᱟᱜ, ᱴᱟᱭᱟᱨ ᱠᱤᱱ ᱜᱚᱜ ᱵᱟᱲᱟᱭᱟ, ᱤᱱᱟᱹ ᱠᱷᱟᱱ ᱦᱚᱲ ᱱᱟᱦᱟᱜ ᱠᱚ ᱢᱮᱛᱟ ᱠᱤᱱᱟ, "ᱭᱟ, ᱜᱟᱹᱰᱤ ᱢᱮᱱᱟᱜ ᱛᱟᱹᱠᱤᱱᱟ᱾" ᱢᱟᱱᱟᱣ ᱦᱩᱭᱩᱜᱼᱟ᱾ ᱦᱳᱭ, ᱡᱟᱦᱟᱸ ᱠᱟᱱ ᱜᱮ ᱵᱷᱟᱹᱭ, ᱟᱹᱵᱤᱱᱟᱜ ᱫᱚ᱾ ᱢᱟ, ᱤᱧ ᱫᱚᱧ ᱪᱟᱞᱟᱣ ᱞᱮᱱ ᱜᱮᱭᱟ᱾ ᱫᱟᱹᱭᱱᱟ, ᱮ ᱫᱟᱹᱭ, ᱮᱱᱟ ᱞᱚᱜᱚᱱ ᱦᱤᱡᱩᱜ ᱢᱮ, ᱫᱚᱝ ᱮᱱᱮᱡ ᱮᱢ ᱪᱟᱞᱟᱜ ᱠᱷᱟᱱ᱾ ᱮᱱᱟ ᱦᱩᱭᱱᱟ, ᱪᱟᱞᱟᱜ ᱠᱟᱹᱱᱟᱹᱧ᱾ ᱞᱚᱜᱚᱱ ᱦᱤᱡᱩᱜ ᱢᱮ, ᱟᱹᱰᱤ ᱜᱩᱰᱩᱢ ᱜᱩᱰᱩᱢ ᱠᱚ ᱨᱩᱭᱮᱫ ᱫᱚ᱾ ᱦᱳᱭ, ᱦᱳᱭ, ᱦᱳᱭ᱾ ᱮᱱᱟ, ᱪᱮᱫ ᱞᱮᱠᱟ ᱫᱟᱹᱭ, ᱚᱠᱟ ᱞᱮᱠᱟ ᱧᱮᱞᱚᱜ ᱠᱟᱱᱟ? ᱮᱱᱟ 2000 ᱛᱮᱞᱤᱧ ᱦᱟᱛᱟᱣ ᱠᱟᱜ ᱱᱚᱣᱟ ᱥᱟᱹᱲᱤ᱾ ᱵᱟᱝ ᱧᱮᱞ ᱤᱧ ᱪᱚᱨᱚᱠ ᱠᱟᱜ᱾ ᱮᱱᱟ 2000 ᱨᱮᱱᱟᱜ ᱥᱟᱹᱲᱤ, ᱮᱱᱟ 2000᱾ ᱮᱱᱟ ᱟᱹᱵᱤᱱ ᱫᱚ ᱵᱟᱹᱵᱤᱱ ᱦᱟᱛᱟᱣ ᱫᱟᱲᱮᱭᱟᱜᱼᱟ ᱚᱱᱠᱟ ᱫᱚ, ᱵᱟᱲᱟᱭᱟᱢ᱾ 2000 ᱴᱟᱠᱟ ᱨᱮᱱᱟᱜ ᱥᱟᱹᱲᱤ ᱛᱟᱢ ᱱᱚᱣᱟ? ᱟᱨ ᱵᱟ ᱪᱮᱛᱟ ᱦᱩᱭᱱᱟ ᱫᱟᱹᱭ, 2000᱾ ᱤᱨᱤᱞ ᱢᱮ ᱵᱟᱲᱟᱭᱟᱢ, ᱢᱮᱛᱟᱢ ᱤᱧ ᱫᱚ, ᱢᱟᱱᱮ, ᱫᱟᱹᱭ ᱠᱷᱚᱱ, ᱢᱟᱱᱮ, ᱫᱟᱢ ᱫᱟᱢ ᱥᱟᱹᱲᱤ ᱟᱹᱜᱩᱧ ᱵᱟᱲᱟᱭᱟᱢ᱾ ᱟᱫᱚ 2000 ᱛᱮ ᱟᱹᱜᱩ ᱟᱹᱫᱤᱧᱟᱭ ᱱᱚᱜᱼᱚᱭ ᱛᱟᱨᱟ᱾ 2000 ᱴᱟᱠᱟ ᱛᱮ ᱱᱚᱣᱟ ᱥᱟᱹᱲᱤ ᱟᱹᱰᱤ ᱪᱚᱨᱚᱠ ᱧᱮᱞᱚᱜ ᱠᱟᱱᱟ ᱥᱮ? ᱢᱟᱥᱮ ᱧᱮᱞ ᱢᱮ᱾ ᱤᱧ ᱫᱚ ᱥᱟᱹᱲᱤ ᱢᱟ ᱪᱚᱨᱚᱠ ᱜᱮᱭᱟ, ᱢᱮᱱᱠᱷᱟᱱ ᱪᱮᱫ ᱞᱮᱠᱟ ᱚᱱᱟ ᱫᱚ ᱯᱟᱴᱷᱮ ᱟᱠᱟᱱᱟ ᱢᱟᱥᱮ ᱞᱟᱹᱭ ᱢᱮ? ᱯᱟᱴᱷᱮ? ᱵᱟᱝ ᱟᱫᱚ ᱫᱟᱹᱭ, ᱵᱟᱸᱫᱮ ᱠᱟᱹᱱᱟᱹᱧ᱾ ᱱᱚᱜᱼᱚᱭ ᱵᱟᱸᱫᱮ᱾ ᱱᱚᱝᱠᱟ ᱠᱚ ᱵᱟᱸᱫᱮᱭᱟ? ᱦᱳᱭ᱾ ᱱᱚᱣᱟ ᱵᱟᱸᱫᱮ ᱫᱚ ᱚᱠᱟᱨᱮᱢ ᱪᱮᱫ ᱠᱮᱜᱼᱟ? ᱚᱱᱟ ᱤᱭᱩᱴᱩᱵᱽ ᱨᱤᱧ ᱧᱮᱞ ᱟᱠᱟᱜᱼᱟ᱾ ᱚ ᱦᱚᱸ, ᱤᱭᱩᱴᱩᱵᱽ ᱨᱮ? ᱦᱳᱭ, ᱦᱟᱹᱱᱤ ᱧᱟᱛᱟᱧ ᱮᱨᱟ ᱴᱷᱮᱱᱤᱧ ᱪᱟᱞᱟᱣ ᱞᱮᱱᱟ, ᱦᱟᱱᱟ ᱴᱚᱞᱟ᱾ ᱩᱱᱤ ᱴᱷᱮᱱᱤᱧ ᱧᱮᱞ ᱟᱠᱟᱜᱼᱟ᱾ ᱤᱭᱩᱴᱩᱵᱽ ᱨᱮ ᱵᱟᱸᱫᱮ ᱪᱮᱫ ᱟᱠᱟᱣᱱᱟ? ᱪᱤᱞᱤ ᱤᱭᱟᱹ ᱱᱟ? ᱥᱟᱹᱲᱤ ᱵᱟᱸᱫᱮ ᱜᱮ ᱟᱢ ᱫᱚ ᱵᱟᱢ ᱵᱟᱲᱟᱭᱟ᱾ ᱵᱟᱹᱧ ᱵᱟᱲᱟᱭᱟ᱾ ᱟᱫᱚ ᱚᱱᱟ ᱪᱤᱠᱟᱹᱛᱤᱧ ᱵᱟᱸᱫᱮᱭᱮᱱᱟ? ᱱᱚᱜᱼᱚᱭ ᱧᱮᱞ ᱢᱮᱥᱮ, ᱩᱱ ᱪᱚᱨᱚᱠ ᱫᱚ᱾ ᱚᱱᱟ ᱩᱱ ᱪᱚᱨᱚᱠ ᱮᱢ ᱵᱟᱸᱫᱮ ᱠᱟᱱᱟ? ᱚᱱᱟ ᱫᱚ ᱩᱱ ᱪᱚᱨᱚᱠ ᱮᱢ ᱵᱟᱸᱫᱮ ᱠᱟᱱᱟ? ᱞᱟᱹᱭ ᱢᱮ, ᱟᱸᱡᱚᱢ ᱢᱮ, ᱦᱮᱸ? ᱡᱚᱞᱚᱱᱚᱜ ᱠᱟᱱ ᱠᱷᱟᱱ ᱫᱚᱢ ᱞᱟᱹᱭᱟᱹᱧ ᱢᱮ, ᱤᱧ ᱵᱟᱸᱫᱮ ᱜᱚᱫ ᱠᱟᱢᱟ, ᱵᱩᱡᱷᱟᱹᱣ? ᱤᱧ ᱫᱚ ᱡᱚᱞᱚᱱ ᱠᱚᱫᱚ ᱵᱟᱹᱧ ᱵᱩᱡᱷᱟᱹᱣᱟ, ᱵᱩᱡᱷᱟᱹᱣ ᱠᱮᱜᱼᱟᱢ ᱥᱮ? ᱮᱱᱟ ᱪᱮᱫ ᱠᱷᱟᱹᱛᱤᱨ ᱤᱧ ᱡᱚᱞᱚᱱᱚᱜᱼᱟ? ᱤᱧ ᱱᱚᱣᱟ ᱠᱟᱛᱷᱟᱧ ᱢᱮᱱᱮᱜᱼᱟ, ᱥᱟᱹᱲᱤ ᱫᱚ ᱡᱟᱦᱟᱸ ᱛᱤᱱᱟᱹᱜ ᱫᱟᱢ ᱜᱮ ᱦᱩᱭᱮᱱ, ᱡᱩᱫᱤ ᱵᱟᱸᱫᱮ ᱵᱟᱢ ᱜᱟᱱᱟ ᱥᱮ, ᱚᱱᱟ ᱥᱟᱹᱲᱤ ᱵᱟᱸᱫᱮ ᱨᱮᱱᱟᱜ ᱢᱩᱞᱞᱚ ᱜᱮ ᱵᱟᱹᱱᱩᱜᱼᱟ᱾ ᱮᱱᱟ ᱫᱟᱹᱭ, ᱥᱟᱹᱨᱤ ᱠᱟᱛᱷᱟ ᱫᱚ ᱦᱩᱭᱩᱜ ᱠᱟᱱᱟ, ᱟᱢ ᱜᱮᱢ ᱡᱚᱞᱚᱱᱚᱜ ᱠᱟᱱᱟ᱾ ᱱᱚᱝᱠᱟ ᱫᱟᱢ ᱫᱟᱢ ᱥᱟᱹᱲᱤ ᱵᱟᱢ ᱧᱮᱞ ᱟᱠᱟᱫᱟ ᱛᱚ, ᱱᱤᱛᱚᱜ ᱫᱚᱢ ᱡᱚᱞᱚᱱᱚᱜᱼᱟ᱾ ᱵᱟᱝᱟ, ᱵᱟᱝᱟ, ᱤᱧᱤᱧ ᱡᱚᱞᱚᱱᱚᱜᱼᱟ᱾ ᱤᱧᱤᱧ ᱡᱚᱞᱚᱱᱚᱜᱼᱟ᱾ ᱤᱧᱤᱧ ᱡᱚᱞᱚᱱᱚᱜᱼᱟ᱾ ᱪᱤᱠᱟᱹᱭᱮᱱᱟ? ᱪᱮᱫ ᱠᱷᱟᱹᱛᱤᱨᱤᱧ ᱡᱚᱞᱚᱱᱚᱜᱼᱟ? ᱦᱟᱢᱟ᱾ ᱮ ᱜᱚ, ᱦᱳᱭ᱾ ᱞᱟᱹᱭᱮᱜᱼᱟᱭ, ᱤᱧᱤᱧ ᱡᱚᱞᱚᱱᱚᱜ ᱠᱟᱱᱟ᱾ ᱟᱡᱟᱜ ᱥᱟᱹᱲᱤ ᱧᱮᱞᱛᱮ ᱤᱧᱤᱧ ᱡᱚᱞᱚᱱᱚᱜ ᱠᱟᱱᱟ᱾ ᱟᱡᱟᱜ ᱥᱟᱹᱲᱤ ᱧᱮᱞᱛᱮ ᱤᱧ ᱪᱮᱫᱟᱜ ᱤᱧ ᱡᱚᱞᱚᱱᱚᱜᱼᱟ? ᱦᱮᱸ? ᱤᱧ ᱢᱟ ᱞᱮᱸᱡᱮᱨ ᱥᱟᱹᱲᱤ᱾ ᱤᱧ ᱪᱮᱫᱟᱜ ᱤᱧ ᱡᱚᱞᱚᱱᱚᱜᱼᱟ? ᱮ ᱵᱟᱹᱦᱩ, ᱦᱟᱯᱮ ᱱᱚᱛᱮ ᱵᱤᱱ ᱱᱩᱠᱤᱱ ᱡᱚᱴᱮᱫᱚᱜᱼᱟ᱾ ᱟᱹᱰᱤ ᱤᱭᱟᱹ ᱦᱚᱲ ᱠᱟᱱᱟ ᱠᱤᱱ, ᱵᱩᱡᱷᱟᱹᱣ ᱥᱮ? ᱤᱧ ᱫᱚ, ᱟᱹᱞᱤᱧ ᱫᱚ ᱵᱟᱹᱞᱤᱧ ᱤᱭᱟᱹ, ᱟᱹᱵᱤᱱ ᱜᱮᱵᱤᱱ ᱤᱭᱟᱹ᱾ ᱟᱹᱞᱤᱧ ᱢᱟᱲᱟᱝ ᱡᱚᱠᱷᱚᱱ ᱯᱟᱨᱠᱚᱢ ᱞᱤᱧ ᱠᱤᱨᱤᱧ ᱟᱹᱜᱩ ᱠᱮᱜᱼᱟ, ᱟᱹᱵᱤᱱ ᱵᱤᱱ ᱠᱤᱨᱤᱧ ᱟᱹᱜᱩ ᱠᱮᱜᱼᱟ ᱯᱷᱮᱱ, ᱦᱮᱸ᱾ ᱤᱱᱟᱹ ᱯᱚᱨ ᱯᱚᱨ ᱟᱹᱞᱤᱧ ᱜᱟᱹᱰᱤ ᱞᱤᱧ ᱟᱹᱜᱩ ᱠᱮᱫ ᱠᱷᱟᱱ, ᱟᱢᱮᱢ ᱟᱹᱜᱩ ᱠᱮᱜᱼᱟ ᱴᱟᱭᱟᱨ᱾ ᱵᱩᱡᱷᱟᱹᱣ ᱠᱮᱜᱼᱟ? ᱮᱱᱟ, ᱦᱳᱭ ᱱᱟ, ᱵᱟᱱᱟ ᱦᱚᱲ ᱛᱮ ᱱᱤᱛᱚᱜ ᱫᱚ ᱦᱚᱧᱦᱟᱨᱤᱧᱮᱢ ᱦᱚᱦᱚ ᱟᱫᱮᱭᱟ ᱛᱚ, ᱱᱤᱛᱚᱜ ᱵᱟᱱᱟ ᱦᱚᱲ ᱛᱮ ᱯᱚᱥᱲᱟᱭ ᱢᱮ᱾ ᱤᱨᱤᱞ ᱢᱮ ᱦᱮᱡ ᱞᱮᱱ ᱜᱮ, ᱡᱷᱚᱛᱚ ᱠᱟᱛᱷᱟᱧ ᱞᱟᱹᱭᱟ᱾ ᱱᱚᱰᱮ ᱟᱞᱚ ᱥᱮ ᱵᱤᱱ ᱦᱚᱦᱚᱭᱟ᱾ ᱵᱟᱵᱟ, ᱪᱮᱫ ᱮᱢ ᱞᱟᱹᱭᱟ? ᱵᱷᱩᱞ ᱵᱚᱥᱚ᱾ ᱞᱟᱹᱭᱟᱭ ᱢᱮ ᱱᱟ᱾ ᱧᱮᱞ ᱢᱮ, ᱦᱮᱡ ᱞᱮᱱᱠᱷᱟᱱ ᱮ ᱜᱚ, ᱦᱟᱯᱮ ᱥᱮ᱾ ᱦᱤᱡᱩᱜᱼᱟ᱾ ᱪᱮᱫ ᱦᱟᱯᱮ? ᱦᱟᱯᱮ, ᱮ ᱵᱩᱞ ᱵᱟᱹᱦᱩ᱾ ᱡᱟᱦᱟᱱᱟᱜ ᱜᱮ ᱞᱟᱹᱭ ᱯᱟᱨᱚᱢ ᱭᱟ, ᱦᱟᱯᱮ ᱥᱮ, ᱠᱤᱢᱤᱱ ᱦᱚᱧ ᱢᱮᱛᱟᱭ ᱠᱟᱱ ᱫᱚ᱾ ᱭᱟ, ᱪᱮᱫᱟᱜ ᱱᱚᱝᱠᱟ ᱵᱤᱱ ᱨᱚ ᱨᱚ ᱪᱟᱵᱟ ᱟᱠᱟᱱ ᱢᱟᱥᱮ? ᱭᱟ, ᱮᱱᱮᱡ ᱪᱟᱞᱟᱣ ᱵᱟᱠᱷᱨᱟ ᱤᱧ ᱫᱚ ᱛᱟᱹᱱᱫᱩᱨ ᱢᱟᱹᱫᱩᱨ ᱥᱚᱡᱽ ᱦᱚᱪᱚ ᱠᱤᱫᱤᱧ ᱛᱮ ᱟᱹᱵᱤᱱ ᱫᱚ ᱱᱚᱰᱮ ᱮ ᱵᱟ, ᱚᱱᱟ ᱮᱱᱮᱡ ᱦᱚᱦᱚ ᱜᱤᱧ ᱦᱮᱡ ᱞᱮᱱᱟ᱾ ᱟᱨ ᱧᱟᱛᱮ ᱮᱨᱟ ᱢᱟ ᱠᱚᱭᱚᱜ ᱠᱤᱫᱤᱧ ᱠᱷᱟᱱ ᱤᱧᱟᱜ ᱥᱟᱹᱲᱤ ᱧᱮᱞ ᱛᱮᱜᱮ ᱟᱸᱫᱷᱟᱭᱮᱱ᱾ ᱤᱧ ᱟᱡᱟᱜ ᱥᱟᱹᱲᱤ ᱧᱮᱞ ᱛᱮ ᱵᱟᱝᱟ, ᱪᱮᱫ ᱯᱮ, ᱵᱟᱝᱟ, ᱪᱮᱫ ᱯᱮ ᱦᱩᱨᱤ ᱪᱟᱵᱟ ᱠᱟᱜᱼᱟ? ᱦᱤᱞᱤ ᱪᱮᱫ ᱟᱢ ᱦᱚᱸᱢ ᱦᱩᱨᱤ ᱪᱟᱵᱟ ᱠᱟᱜᱼᱟ? ᱦᱩᱨᱤ ᱫᱚ ᱪᱮᱫ ᱤᱧ ᱦᱩᱨᱤ? ᱮ ᱜᱚ, ᱮ ᱜᱚ, ᱟᱸᱡᱚᱢ ᱢᱮ᱾ ᱦᱮᱸ᱾ ᱱᱚᱣᱟ ᱱᱩᱱ ᱪᱚᱨᱚᱠ ᱥᱟᱹᱲᱤ ᱚᱱᱮ 2000 ᱛᱤᱧ ᱟᱹᱜᱩ ᱦᱚᱪᱚ ᱞᱮᱫᱟ᱾ ᱱᱚᱣᱟ ᱧᱮᱞ ᱛᱮ ᱞᱟᱹᱭᱮᱜᱼᱟ, ᱥᱟᱹᱲᱤ ᱫᱚ ᱡᱮᱛᱮ ᱫᱟᱢᱟᱜ ᱨᱮᱦᱚᱸ ᱵᱟᱸᱫᱮᱢ ᱜᱟᱱ ᱠᱷᱟᱱ ᱪᱚᱨᱚᱠ ᱧᱮᱞᱚᱜᱼᱟ, ᱵᱟᱠᱷᱟᱱ ᱫᱚ ᱵᱟᱝᱟ᱾ ᱚᱱᱟ ᱫᱚ ᱡᱚᱞᱚᱱᱚᱜ ᱠᱟᱱᱟ ᱥᱮ ᱵᱟᱝᱟ ᱞᱟᱹᱭ ᱢᱮ? ᱤᱧᱟᱹᱜ ᱠᱟᱛᱷᱟ ᱢᱟ ᱵᱟᱯᱮ ᱟᱸᱡᱚᱢ ᱞᱮ᱾ ᱮ, ᱮ ᱵᱩᱞ᱾ ᱡᱚᱞᱚᱱ ᱠᱟᱱᱟ᱾ ᱵᱩᱞ᱾ ᱦᱮᱸ᱾ ᱞᱟᱹᱭᱟᱢ ᱠᱟᱹᱱᱟᱹᱧ ᱤᱧᱟᱹᱜ ᱠᱟᱛᱷᱟ ᱦᱚᱸ ᱟᱸᱡᱚᱢ᱾ ᱟᱡᱟᱜ ᱠᱟᱛᱷᱟ ᱢᱟ ᱟᱸᱡᱚᱢ, ᱤᱧᱟᱹᱜ ᱠᱟᱛᱷᱟ ᱪᱮᱫᱟᱜ ᱵᱟᱢ ᱟᱸᱡᱚᱢᱟ? ᱩᱱ ᱫᱚ ᱟᱢᱤᱡ ᱢᱟᱹᱡᱩ ᱠᱟᱛᱷᱟ᱾ ᱦᱮᱸ, ᱞᱟᱹᱭ ᱢᱮ᱾ ᱟᱨ ᱤᱧᱟᱹᱜ ᱠᱟᱛᱷᱟ ᱫᱚ ᱵᱟᱢ ᱟᱸᱡᱚᱢᱟ? ᱦᱮᱸ? ᱤᱧᱤᱡ ᱦᱮᱨᱮᱞ ᱠᱟᱛᱤ ᱠᱷᱟᱹᱛᱤᱨ᱾ ᱟᱸᱡᱚᱢ ᱢᱮ᱾ ᱮ ᱜᱚ, ᱦᱟᱯᱮ ᱥᱮ, ᱟᱹᱵᱤᱱ ᱦᱚᱸ ᱛᱷᱤᱨᱚᱜ ᱵᱤᱱ᱾ ᱟᱡ ᱠᱚᱭ ᱮᱢ᱾ ᱧᱮᱞ ᱢᱮ, ᱟᱡᱟᱜ ᱥᱟᱹᱲᱤ ᱚᱠᱟ ᱞᱮᱠᱟᱭ ᱨᱚᱲᱮᱫ᱾ ᱵᱟᱝᱟ, ᱟᱹᱞᱤᱧ ᱜᱮ ᱮᱱ ᱦᱤᱞᱳᱜ ᱴᱷᱮᱱ ᱞᱤᱧ ᱟᱹᱜᱩ ᱠᱮᱫ ᱫᱚ, ᱚᱠᱟ ᱞᱮᱠᱟᱢ ᱞᱟᱸᱫᱟ ᱠᱮᱫ ᱡᱮ ᱵᱟᱵᱮᱨ ᱛᱮ ᱥᱤᱠᱲᱤᱡ ᱵᱤᱱ ᱛᱚᱞ ᱟᱠᱚᱣᱟ, ᱯᱩᱥᱤ ᱵᱤᱱ ᱛᱚᱞ ᱟᱠᱚᱣᱟ, ᱪᱮᱫ ᱚᱱᱟ? ᱞᱟᱸᱫᱟ ᱫᱚ ᱱᱤᱛ ᱦᱚᱸᱧ ᱞᱟᱸᱫᱟᱭᱟ᱾ ᱥᱟᱹᱲᱤ ᱵᱟᱸᱫᱮ ᱠᱚᱭᱚᱜᱟᱜ ᱢᱮ, ᱠᱚᱭᱚᱜᱟᱜ ᱢᱮ᱾ ᱦᱳᱭ, ᱡᱟᱦᱟᱸ ᱞᱮᱠᱟᱭ ᱵᱟᱸᱫᱮ ᱠᱮᱫ, ᱱᱚᱝᱠᱟᱭ ᱵᱟᱸᱫᱮ ᱠᱮᱫ, ᱱᱚᱝᱠᱟᱭ ᱵᱟᱸᱫᱮ ᱠᱮᱫ᱾ ᱭᱟ, ᱦᱟᱯᱮ ᱥᱮ, ᱵᱩᱞ, ᱟᱢ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ᱾ ᱮ, ᱵᱩᱞ, ᱭᱟ, ᱠᱟᱛᱷᱟ ᱵᱟᱭ ᱵᱩᱡᱷᱟᱹᱣ ᱫᱟᱲᱮᱭᱟᱜ ᱠᱟᱱᱟ᱾ ᱟᱹᱵᱤᱱ ᱜᱮ ᱡᱟᱦᱟᱸ ᱞᱮᱠᱟ ᱵᱤᱱ ᱦᱤᱥᱟᱹᱜ ᱠᱟᱱᱟ, ᱭᱟ, ᱡᱟᱦᱟᱱᱟᱜ ᱜᱮᱠᱤᱱ ᱦᱟᱱᱟ ᱦᱤᱥᱟᱹᱜ ᱠᱟᱱᱟ᱾ ᱭᱟ, ᱮ ᱜᱚ, ᱟᱞᱟᱝ ᱜᱟᱹᱰᱤ ᱞᱟᱝ ᱟᱹᱜᱩ ᱠᱮᱭᱟ᱾ ᱦᱳᱭ᱾ ᱚᱱᱟ ᱵᱩᱞ ᱧᱮᱞ ᱛᱮ ᱵᱟᱭ ᱥᱟᱦᱟᱣ ᱫᱟᱲᱮᱭᱟᱜᱼᱟ᱾ ᱛᱮ ᱟᱹᱠᱤᱱ ᱦᱚᱸ ᱜᱟᱹᱰᱤ ᱠᱤᱨᱤᱧ ᱠᱤᱱ ᱪᱟᱞᱟᱣ ᱮᱱᱟ, ᱵᱩᱡᱷᱟᱹᱣ ᱠᱮᱭᱟᱢ᱾ ᱜᱟᱹᱰᱤ ᱢᱟ ᱵᱟᱹᱠᱤᱱ ᱧᱟᱢ ᱞᱮᱭᱟ᱾ ᱦᱳᱭ᱾ ᱜᱟᱹᱰᱤ ᱴᱟᱭᱟᱨ ᱠᱤᱱ ᱜᱚᱜ ᱟᱠᱟᱫ ᱵᱩᱰᱷᱟᱹ ᱵᱩᱰᱷᱤ ᱛᱮ, ᱵᱩᱡᱷᱟᱹᱣ ᱥᱮ᱾ ᱟᱭᱳ ᱵᱟᱵᱟ, ᱪᱮᱫᱟᱜ ᱵᱤᱱ ᱜᱚᱜ ᱟᱠᱟᱫ ᱭᱟ? ᱦᱮᱸ, ᱦᱮᱸ, ᱪᱮᱫᱟᱜ ᱵᱤᱱ ᱜᱚᱜ ᱟᱠᱟᱫ? ᱜᱟᱹᱰᱤ ᱠᱟᱛᱷᱟ ᱠᱤᱨᱤᱧ ᱞᱤᱧ ᱪᱟᱞᱟᱣ ᱞᱮᱱ ᱛᱟᱦᱮᱸᱫ, ᱜᱟᱹᱰᱤ ᱢᱟ ᱵᱟᱠᱚ ᱟᱹᱠᱷᱨᱤᱧᱟ᱾ ᱦᱳᱭ᱾ ᱟᱨ 5 ᱥᱮᱨᱢᱟ ᱯᱚᱨᱮ ᱠᱚ ᱟᱹᱠᱷᱨᱤᱧᱟ᱾ ᱱᱚᱣᱟ ᱜᱟᱹᱰᱤ ᱴᱟᱭᱟᱨ ᱚᱱᱟ ᱪᱟᱠᱟ ᱠᱚ ᱮᱢ ᱠᱟᱣᱟᱫ ᱞᱤᱧᱟ᱾ ᱦᱳᱭ᱾ ᱮᱰᱵᱷᱟᱱᱥ ᱱᱟᱜ, ᱟᱨ ᱛᱟᱭᱚᱢ ᱛᱮ ᱱᱟᱜ ᱞᱤᱧ ᱤᱫᱤᱭᱟ ᱱᱟᱜ᱾ ᱪᱟᱠᱟ ᱜᱚᱜ ᱠᱟᱛᱮ ᱦᱮᱡ ᱟᱠᱟᱱᱟ᱾ ᱨᱤᱥᱟᱹᱜ ᱠᱟᱱᱟ ᱠᱤᱱ, ᱡᱟᱦᱟᱱᱟᱜ ᱧᱮᱞ ᱢᱟ ᱠᱤᱨᱤᱧ ᱢᱟ ᱟᱹᱠᱤᱱ ᱢᱟ ᱵᱟᱝ ᱜᱚᱲᱚ ᱫᱟᱲᱮᱭᱟᱜᱼᱟ᱾ ᱚᱦᱚᱸ᱾ ᱦᱳᱭ, ᱟᱹᱞᱤᱧ ᱜᱮᱞᱤᱧ ᱨᱤᱥᱟᱹᱜ ᱠᱟᱱᱟ ᱵᱟᱥᱮ᱾ ᱭᱟ, ᱟᱹᱵᱤᱱ ᱫᱚ ᱟᱹᱰᱤ ᱵᱮᱥ᱾ ᱰᱚᱵᱚᱞ ᱨᱤᱥᱟᱹᱜ ᱠᱤᱱ, ᱧᱮᱛᱮ ᱮᱨᱟ ᱢᱟ ᱧᱮᱛᱮ ᱮᱨᱟ, ᱵᱟᱵᱟ ᱨᱮ᱾ ᱮ ᱜᱚ, ᱦᱟᱯᱮ ᱥᱮ ᱵᱩᱞ ᱵᱟᱹᱦᱩ, ᱟᱹᱵᱤᱱ ᱦᱚᱸ ᱛᱷᱤᱨᱩ ᱵᱤᱱ᱾ ᱦᱚᱧᱦᱟᱨ ᱠᱚᱦᱚᱸ ᱵᱟᱹᱵᱤᱱ ᱵᱟᱛᱟᱣᱮᱫ ᱠᱚᱫᱚ᱾ ᱟᱹᱛᱷᱟᱹᱲᱤᱭᱟᱹ ᱜᱮᱵᱤᱱ ᱢᱚᱪᱟ ᱨᱩᱣᱟᱹᱲᱮᱜᱼᱟ᱾ ᱢᱟᱲᱟᱝ ᱞᱤᱧ ᱡᱚᱴᱮᱫ ᱟᱠᱟᱱᱟ ᱥᱮ ᱟᱹᱵᱤᱱ ᱴᱷᱮᱱ? ᱟᱫᱚ ᱟᱨ ᱢᱤᱫ ᱫᱷᱟᱣ ᱚᱱᱟ ᱵᱩᱞᱩᱝ ᱠᱚᱭ ᱦᱟᱸᱜ ᱦᱤᱡᱩᱜ ᱵᱤᱱ, ᱵᱩᱞᱩᱝ ᱛᱮ ᱡᱩᱫᱤ ᱵᱟᱹᱧ ᱪᱟᱯᱟᱫ ᱠᱟᱜ ᱵᱤᱱᱟ ᱦᱟᱸᱜ ᱵᱤᱱ᱾ ᱟᱹᱞᱤᱧ ᱡᱮ ᱟᱫᱚ ᱵᱩᱞᱩᱝ ᱯᱷᱩᱞᱩᱝ ᱠᱚᱫᱚ ᱵᱟᱹᱞᱤᱧ ᱠᱚᱠᱚᱭᱟ᱾ ᱦᱳᱭ᱾ ᱟᱹᱞᱤᱧ ᱫᱚ ᱱᱤᱛ ᱫᱚ ᱠᱤᱥᱟᱹᱬ ᱮᱱᱟ ᱞᱤᱧ᱾ ᱟᱹᱞᱤᱧᱟᱜ ᱡᱚᱛᱚ ᱡᱤᱱᱤᱥ ᱢᱤᱢᱤᱫᱴᱟᱝ ᱛᱮ ᱥᱟᱞᱟ, ᱟᱹᱵᱤᱱ ᱡᱟᱦᱟᱱᱟᱜ ᱧᱮᱞ ᱛᱮ ᱵᱟᱹᱵᱤᱱ ᱥᱟᱦᱟᱣ ᱫᱟᱲᱮᱭᱟᱜ ᱠᱟᱱ ᱛᱮ ᱟᱹᱠᱤᱱ ᱦᱚᱸ ᱟᱹᱞᱤᱧ ᱠᱚᱢᱯᱤᱴᱤᱥᱚᱱ ᱮᱫᱟ ᱠᱤᱱ᱾ ᱦᱳᱭ, ᱧᱮᱞ ᱵᱤᱱ ᱦᱟᱸᱜ ᱥᱮ ᱛᱟᱭᱚᱢ ᱛᱮ ᱪᱮᱫ ᱠᱚᱞᱤᱧ ᱪᱤᱠᱟᱹᱭᱮᱫᱼᱟ᱾ ᱦᱳᱭ, ᱦᱳᱭ, ᱪᱤᱠᱟᱹᱭ ᱵᱤᱱ ᱢᱟ᱾ ᱦᱳᱭ᱾ ᱪᱟᱞᱟᱜ ᱵᱤᱱ᱾ ᱜᱟᱯᱟ ᱦᱟᱸᱜ ᱱᱟᱣᱟ ᱡᱩᱛᱟᱹᱧ ᱟᱹᱜᱩ ᱡᱚᱝᱟᱜᱼᱟ᱾ ᱟᱹᱜᱩ ᱡᱚᱝ ᱢᱮ᱾ ᱮ ᱵᱩᱞ᱾ ᱭᱟ, ᱤᱧ ᱫᱚ ᱵᱩᱴ ᱤᱧ ᱦᱟᱛᱟᱣᱟ, ᱭᱟ, ᱜᱟᱹᱰᱤ ᱜᱷᱚᱲᱟᱧ ᱠᱤᱨᱤᱧ ᱠᱮᱭᱟ, ᱱᱤᱛ ᱫᱚ ᱵᱩᱴ, ᱪᱚᱥᱢᱟᱧ ᱦᱚᱨᱚᱜᱟ ᱱᱤᱛᱚᱜ ᱫᱚ᱾ ᱮ ᱜᱚ, ᱜᱟᱯᱟ ᱫᱚ ᱱᱟᱣᱟ ᱥᱩᱴ ᱟᱹᱜᱩ ᱡᱚᱝᱟᱜ ᱢᱮ᱾ ᱦᱳᱭ᱾ ᱦᱮᱸ? ᱦᱚᱸ᱾ ᱱᱟᱣᱟ ᱥᱩᱴ᱾ ᱪᱚᱞᱚ ᱜᱚ, ᱱᱩᱠᱤᱱᱟᱜ ᱠᱟᱛᱷᱟ ᱠᱚᱫᱚ ᱟᱞᱚᱢ ᱮᱢᱟ, ᱦᱮᱸ? ᱱᱟᱣᱟ ᱥᱩᱴ? ᱟᱹᱵᱤᱱ ᱪᱟᱞᱟᱜ ᱵᱤᱱ ᱱᱟ᱾ ᱧᱮᱞ ᱢᱮ ᱦᱟᱸᱜ, ᱤᱧ ᱚᱠᱟ ᱞᱮᱠᱟ ᱥᱤᱛᱩᱝ ᱫᱤᱱ ᱴᱩᱯᱤ ᱠᱚᱧ ᱟᱹᱜᱩ ᱡᱚᱝᱟᱜᱼᱟ ᱦᱟᱸᱜ, ᱧᱮᱞ ᱢᱮ᱾ ᱵᱩᱲ, ᱯᱷᱩᱴᱟᱹᱱᱤ ᱟᱞᱚᱢ ᱢᱟᱨᱟᱣ, ᱢᱮᱛᱟᱢ ᱠᱟᱹᱱᱟᱹᱧ, ᱪᱟᱞᱟᱜ ᱢᱮ᱾ ᱦᱚᱸ᱾ ᱪᱚ, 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 ᱱᱩᱠᱤᱱ ᱥᱟᱞᱟᱜ ᱫᱚ ᱵᱟᱭ ᱜᱟᱱᱚᱜᱼᱟ᱾ ᱟᱞᱟᱝ ᱜᱟᱹᱰᱤ ᱛᱮᱜᱮ ᱞᱟᱝ ᱪᱟᱞᱟᱜᱼᱟ᱾ ᱛᱷᱩ ᱦᱟᱴᱚ ᱟᱢᱟᱞᱟᱝ ᱦᱤᱞᱤ, ᱟᱞᱚᱢ ᱨᱮᱜᱮ ᱦᱚᱪᱚᱭ᱾ ᱵᱩᱞ ᱢᱮᱛᱟᱢ ᱠᱟᱹᱱᱟᱹᱧ, ᱠᱷᱟᱨᱟ ᱛᱤᱧ ᱛᱷᱩ ᱟᱢᱟ᱾ ᱟᱢ ᱥᱮᱫ ᱫᱚ ᱵᱟᱹᱧ ᱵᱮᱸᱜᱮᱫᱟ ᱢᱮᱛᱟᱢ ᱠᱟᱹᱱᱟᱹᱧ᱾ ᱪᱟᱞᱟᱜ ᱢᱮ, ᱪᱚ, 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 ᱪᱚ᱾ ᱟᱜ, ᱛᱷᱩ᱾ ᱚᱱᱠᱟᱢ ᱛᱷᱩᱭᱟ ᱵᱟᱭᱟ ᱵᱩᱞ, ᱚᱱᱠᱟᱢ ᱛᱷᱩᱭᱟ᱾ ᱤᱧ ᱛᱷᱩᱭᱟ ᱧᱮᱞᱟᱢ᱾ ᱛᱷᱩᱣᱟᱭ ᱢᱮ ᱜᱚ, ᱛᱷᱩᱣᱟᱭ ᱢᱮ᱾ ᱠᱷᱩᱜ ᱠᱷᱩᱜ ᱛᱮ ᱴᱤᱵᱷᱤ ᱨᱩᱣᱟᱹ ᱠᱚ ᱧᱟᱢ ᱩᱛᱟᱹᱨ ᱢᱮ, ᱚᱸᱰᱮ ᱜᱮᱢ ᱥᱚᱵᱚᱨ ᱜᱚᱡ ᱩᱛᱟᱹᱨᱚᱜᱼᱟ, ᱴᱷᱤᱠᱟᱹᱭᱟ᱾